ᱡᱚᱦᱟᱨ ᱜᱮ ᱜᱟᱛᱮ ᱠᱚ, ᱤᱧ ᱜᱮ ᱢᱚᱱᱳᱡᱽ ᱦᱟᱸᱥᱫᱟ ᱟᱨ ᱥᱟᱹᱜᱩᱱ ᱫᱟᱨᱟᱢ ᱢᱮᱱᱟᱜᱼᱟ ᱱᱚᱣᱟ ᱢᱚᱱᱳᱡᱽ ᱦᱟᱸᱥᱫᱟ ᱡᱤ ᱵᱞᱚᱜᱥ ᱤᱭᱩᱴᱩᱵᱽ ᱪᱮᱱᱮᱞ᱾ ᱛᱚ ᱜᱟᱛᱮ ᱠᱚ, ᱛᱮᱦᱮᱧ ᱫᱚ ᱟᱯᱮ ᱥᱟᱶ ᱢᱤᱫ ᱛᱮᱦᱮᱧ ᱴᱨᱮᱰᱤᱥᱚᱱᱟᱞ ᱥᱚᱝ ᱤᱧ ᱥᱮᱨᱮᱧ ᱠᱟᱛᱮ ᱤᱧ ᱟᱯᱮ ᱥᱟᱢᱟᱝ ᱨᱤᱧ ᱩᱫᱩᱜ ᱛᱟᱵᱚᱱᱟ ᱥᱮᱧ ᱥᱚᱫᱚᱨ ᱛᱟᱵᱚᱱᱟ᱾ ᱛᱚ ᱟᱸᱡᱚᱢ ᱛᱟᱵᱚᱱ ᱯᱮ ᱱᱚᱣᱟ ᱴᱨᱮᱰᱤᱥᱚᱱᱟᱞ, ᱢᱟᱱᱮ ᱟᱹᱰᱤ ᱱᱟᱯᱟᱭ ᱴᱨᱮᱰᱤᱥᱚᱱᱟᱞ ᱥᱚᱝ ᱠᱟᱱᱟ ᱟᱨ ᱟᱹᱰᱤ ᱱᱟᱯᱟᱭ ᱯᱮ ᱵᱩᱡᱷᱟᱹᱣᱟ᱾ ᱟᱨ ᱫᱟᱭᱟ ᱠᱟᱛᱮ ᱟᱸᱡᱚᱢ ᱢᱩᱪᱟᱹᱫ ᱯᱮ ᱟᱨ ᱪᱮᱫ ᱞᱮᱠᱟ ᱟᱯᱮᱭᱟᱜ ᱢᱚᱱᱮ ᱨᱮ ᱵᱩᱡᱷᱟᱹᱜ ᱠᱟᱱᱟ, ᱛᱚ ᱟᱯᱮ ᱚᱱᱟ ᱫᱚ ᱟᱯᱮ ᱜᱮᱯᱮ ᱵᱟᱰᱟᱭᱟ᱾ ᱛᱚ ᱢᱟ ᱛᱚᱵᱮ ᱞᱟᱦᱟ ᱥᱮᱫ ᱵᱚᱱ ᱢᱟᱲᱟᱝᱚᱜᱼᱟ ᱟᱨ ᱟᱸᱡᱚᱢ ᱛᱟᱵᱚᱱ ᱯᱮ, ᱢᱚᱱᱮ ᱪᱮᱫ ᱞᱮᱠᱟ ᱢᱚᱱᱮ ᱟᱹᱭᱠᱟᱹᱣ ᱛᱟᱯᱮᱭᱟ, ᱚᱱᱟ ᱫᱚ ᱟᱯᱮ ᱨᱤᱠᱟᱹ ᱠᱟᱛᱮ ᱟᱯᱮ ᱠᱚᱢᱮᱱᱴ ᱵᱚᱠᱥ ᱨᱮ ᱞᱟᱹᱭ ᱛᱟᱵᱚᱱ ᱯᱮ᱾ ᱢᱟ ᱟᱪᱪᱷᱟᱧ ᱮᱛᱚᱦᱚᱵᱮᱫ ᱠᱟᱱ ᱛᱟᱵᱚᱱᱟ ᱟᱨ ᱫᱷᱮᱭᱟᱱ ᱛᱮ ᱟᱸᱡᱚᱢ ᱛᱟᱵᱚᱱ ᱯᱮ᱾ ᱴᱷᱤᱠ ᱜᱮᱭᱟ, ᱛᱚᱧ ᱮᱛᱚᱦᱚᱵᱮᱫ ᱠᱟᱱ ᱛᱟᱵᱚᱱᱟ᱾ ᱚᱞᱚᱜ ᱯᱟᱲᱦᱟᱣ ᱪᱮᱫ ᱠᱟᱛᱮ, ᱱᱚᱠᱨᱤ ᱪᱟᱹᱠᱨᱤ ᱧᱟᱢ ᱠᱟᱛᱮ, ᱦᱤᱱᱫᱤ ᱤᱝᱞᱤᱥ ᱵᱟᱹᱵᱩᱢ ᱥᱮᱬᱟᱣᱟᱠᱟᱫ᱾ ᱚᱞᱚᱜ ᱟᱹᱠᱤᱞ ᱪᱮᱫ ᱠᱟᱛᱮ, ᱱᱚᱠᱨᱤ ᱪᱟᱹᱠᱨᱤ ᱧᱟᱢ ᱠᱟᱛᱮ, ᱦᱤᱱᱫᱤ ᱤᱝᱞᱤᱥ ᱵᱟᱹᱵᱩᱢ ᱥᱮᱬᱟᱣᱟᱠᱟᱫ᱾ ᱟᱢᱟᱜ ᱡᱟᱱᱟᱢ ᱯᱟᱹᱨᱥᱤ ᱥᱟᱱᱛᱷᱟᱞᱤ ᱫᱚ ᱵᱟᱹᱵᱩ, ᱪᱮᱫᱟᱭᱟ ᱵᱟᱹᱵᱩᱭᱟ, ᱪᱮᱫᱟᱭᱟ ᱵᱟᱹᱵᱩᱭᱟᱢ ᱦᱤᱲᱤᱧᱟᱠᱟᱫ᱾ ᱟᱢᱟᱜ ᱡᱟᱱᱟᱢ ᱯᱟᱹᱨᱥᱤ ᱥᱟᱱᱛᱷᱟᱞᱤ ᱫᱚ ᱵᱟᱹᱵᱩ, ᱪᱮᱫᱟᱭᱟ ᱵᱟᱹᱵᱩᱭᱟ, ᱪᱮᱫᱟᱭᱟ ᱵᱟᱹᱵᱩᱭᱟᱢ ᱦᱤᱲᱤᱧᱟᱠᱟᱫ᱾ ᱵᱤᱨᱤ ᱵᱤᱨᱤ ᱢᱤᱛᱟᱹᱧ ᱠᱟᱱᱟᱭ ᱢᱟᱨᱟᱝ ᱫᱟᱫᱟ, ᱟᱢ ᱫᱚ ᱵᱚᱭᱦᱟ ᱱᱤᱛ ᱦᱚᱸᱢ ᱡᱟᱹᱯᱤᱫ ᱟᱠᱟᱫ᱾ ᱵᱤᱨᱤ ᱵᱤᱨᱤ ᱢᱤᱛᱟᱹᱧ ᱠᱟᱱᱟᱭ ᱢᱟᱨᱟᱝ ᱫᱟᱫᱟ, ᱟᱢ ᱫᱚ ᱵᱚᱭᱦᱟ ᱱᱤᱛ ᱦᱚᱸᱢ ᱡᱟᱹᱯᱤᱫ ᱟᱠᱟᱫ᱾ ᱟᱹᱠᱤᱞ ᱜᱮᱭᱟᱱ ᱥᱮᱬᱟ ᱠᱟᱛᱮ, ᱫᱮᱵᱚᱱ ᱪᱟᱞᱟᱜ ᱢᱟᱲᱟᱝ ᱛᱮ ᱵᱤᱨᱤ ᱵᱤᱨᱤ, ᱢᱤᱛᱟᱹᱧ ᱠᱟᱱᱟᱭ ᱢᱟᱨᱟᱝ ᱫᱟᱫᱟ, ᱟᱢ ᱫᱚ ᱵᱚᱭᱦᱟ ᱱᱤᱛ ᱦᱚᱸᱢ ᱡᱟᱹᱯᱤᱫ ᱟᱠᱟ, ᱵᱤᱨᱤ ᱵᱤᱨᱤ᱾ ᱛᱚ ᱜᱟᱛᱮ ᱠᱚ, ᱱᱤᱱᱟᱹᱜ ᱜᱮᱭᱟ ᱱᱚᱣᱟ ᱥᱮᱨᱮᱧ ᱫᱚ᱾ ᱟᱨ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ? ᱢᱟ ᱟᱫᱚ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱴᱷᱤᱠ ᱜᱮᱭᱟ, ᱡᱚᱦᱟᱨ᱾